ᱮ ᱱᱟ ᱢᱟᱹᱭ, ᱢᱟᱹᱭ ᱱᱟ᱾ ᱢᱟᱹᱭ ᱱᱟ᱾ ᱮ ᱱᱟ ᱢᱟᱹᱭ᱾ ᱚᱠᱚᱭ ᱱᱟ? ᱮ ᱱᱟ᱾ ᱪᱤᱠᱟᱹᱭᱱᱟᱢ ᱱᱟ? ᱮ ᱱᱟ ᱢᱟᱹᱭ᱾ ᱟᱫᱚ ᱮᱱᱟ ᱠᱚᱭᱚᱜ ᱵᱟᱹᱧ ᱫᱟᱲᱮᱭᱟᱜ ᱠᱟᱱᱟ ᱱᱟ᱾ ᱢᱟᱹᱭ ᱱᱟ᱾ ᱪᱮᱫ ᱞᱮᱠᱟᱢ ᱵᱩᱡᱷᱟᱹᱣᱮᱫᱼᱟ ᱱᱟ? ᱟᱹᱰᱤ ᱡᱳᱨ ᱱᱟ ᱨᱩᱣᱟᱹ ᱜᱤᱧ ᱵᱩᱡᱷᱟᱹᱣᱮᱫᱼᱟ ᱱᱟ ᱫᱚ᱾ ᱮ ᱱᱟ ᱫᱟᱹᱭ᱾ ᱪᱮᱫ? ᱢᱟᱲᱟᱝ ᱫᱷᱟᱣ ᱢᱟ ᱤᱧᱤᱧ ᱨᱩᱣᱟᱹ ᱞᱮᱱᱟ᱾ ᱦᱳᱭ᱾ ᱵᱟᱯᱞᱟ ᱫᱟᱠᱟ ᱡᱚᱢ ᱛᱮ ᱪᱤᱰᱤᱨ ᱧᱟᱢ ᱞᱮᱫᱤᱧᱟ᱾ ᱪᱤᱰᱤᱨ ᱧᱟᱢ ᱞᱮᱫ᱾ ᱦᱟᱱᱮ ᱚᱡᱷᱟ ᱴᱷᱮᱡ ᱯᱮ ᱤᱫᱤ ᱞᱮᱫᱤᱧᱟ᱾ ᱦᱳᱭ, ᱦᱳᱭ᱾ ᱦᱮᱸ? ᱚᱸᱰᱮ ᱢᱟ ᱵᱚᱸᱜᱟ ᱥᱚᱲᱮ ᱡᱚᱢ ᱠᱮᱫ᱾ ᱥᱮ ᱵᱟᱝ? ᱱᱩᱭ ᱯᱟᱹᱨᱤ ᱨᱩᱣᱟᱹᱭᱮᱱᱟ᱾ ᱪᱤᱠᱟᱹᱛᱮᱢ ᱨᱩᱣᱟᱹᱭᱮᱱᱟ? ᱢᱟᱹᱭ, ᱪᱤᱠᱟᱹᱛᱮ? ᱮᱱᱟ ᱱᱚᱜᱼᱚᱭ ᱡᱟᱦᱟᱸ ᱞᱮᱠᱟᱭ ᱫᱟᱜᱮᱜᱼᱟ, ᱵᱩᱡᱷᱟᱹᱣ? ᱱᱟᱣᱟ ᱫᱟᱜ᱾ ᱱᱟᱣᱟ ᱫᱟᱜ ᱨᱮᱢ ᱩᱱᱩᱢ ᱟᱠᱟᱱᱟ, ᱯᱟᱭᱨᱟ ᱟᱠᱟᱱᱟᱢ ᱪᱮᱫ? ᱮᱱᱟ ᱜᱟᱰᱟ ᱨᱮ ᱫᱟᱜ ᱰᱷᱮᱨ ᱞᱮᱱᱟ, ᱚᱱᱛᱮ ᱵᱟᱹᱧ ᱵᱟᱲᱟᱭ ᱞᱮᱫ ᱛᱟᱦᱮᱸᱫ᱾ ᱦᱮᱸ᱾ ᱛᱩᱯᱩᱱ ᱡᱚᱠᱷᱚᱱᱤᱧ ᱪᱟᱞᱟᱣᱮᱱᱟ᱾ ᱯᱟᱭᱨᱟ ᱥᱟᱱᱟ ᱠᱮᱫ ᱢᱮᱭᱟ? ᱯᱟᱭᱨᱟ ᱥᱟᱱᱟ ᱠᱤᱫᱤᱧᱟ, ᱦᱳᱭ᱾ ᱫᱚᱢᱮᱢ ᱯᱟᱭᱨᱟ ᱟᱠᱟᱱᱟ᱾ ᱫᱚᱢᱮ ᱯᱟᱭᱨᱟ ᱟᱠᱟᱱᱟ ᱟᱫᱚ᱾ ᱯᱟᱭᱨᱟᱭᱮᱱᱟ᱾ ᱟᱨ ᱦᱮᱡ ᱮᱱ ᱠᱷᱟᱱ ᱦᱚᱞᱟ ᱟᱹᱭᱩᱵ ᱠᱷᱚᱱ ᱟᱹᱰᱤ ᱡᱳᱨ ᱵᱚᱦᱚᱜ ᱜᱮ ᱦᱟᱹᱥᱩᱧ ᱠᱟᱱᱟ᱾ ᱮ ᱫᱟᱹᱭ, ᱢᱟᱹᱭ ᱱᱟ᱾ ᱦᱮᱸ᱾ ᱪᱮᱫ ᱞᱟᱝ ᱪᱤᱠᱟᱹᱭᱟ ᱢᱟᱥᱮ? ᱩᱱᱤ ᱚᱡᱷᱟ ᱡᱟᱦᱟᱸᱭ ᱴᱷᱮᱱ ᱟᱢ ᱵᱟᱹᱞᱤᱧ ᱤᱫᱤ ᱞᱮᱫ ᱢᱮ, ᱚᱸᱰᱮ ᱵᱟᱠᱷᱟᱱ ᱫᱚᱞᱮ ᱤᱫᱤᱭᱮᱭᱟ᱾ ᱢᱟᱱᱮ ᱪᱩᱯᱤ ᱥᱚᱲᱮ ᱡᱚᱢ ᱠᱮᱫ᱾ ᱦᱳᱭ, ᱦᱳᱭ᱾ ᱩᱱᱤ ᱚᱡᱷᱟ ᱴᱷᱮᱡ᱾ ᱩᱱᱤ ᱚᱡᱷᱟ ᱴᱷᱮᱡ ᱞᱟᱝ ᱤᱫᱤᱭᱮᱭᱟ᱾ ᱚᱸᱰᱮ ᱟᱨᱦᱚᱸ ᱪᱩᱯᱤ ᱥᱚᱲᱮ ᱡᱚᱢ ᱦᱚᱪᱚ ᱞᱟᱝᱟᱭ, ᱟᱨᱦᱚᱸ ᱤᱱᱠᱟᱹ᱾ ᱵᱟᱝᱟ, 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 ᱤᱧ ᱫᱚ ᱪᱩᱯᱤ ᱥᱚᱲᱮ ᱠᱚᱫᱚ ᱱᱟ ᱵᱟᱝᱟ᱾ ᱚᱸᱰᱮ ᱫᱚ ᱵᱟᱝᱟ? ᱵᱟᱢ ᱪᱟᱞᱟᱜᱼᱟ? ᱵᱟᱹᱧ ᱪᱟᱞᱟᱜᱼᱟ, ᱵᱟᱹᱧ ᱪᱟᱞᱟᱜᱼᱟ, ᱟᱪᱪᱷᱟ, ᱵᱟᱹᱧ ᱪᱟᱞᱟᱜᱼᱟ᱾ ᱤᱧ ᱢᱟ ᱤᱱᱠᱟᱹᱧ ᱚᱞ ᱯᱟᱲᱦᱟᱣ ᱟᱠᱟᱱ ᱜᱮᱭᱟ᱾ ᱦᱳᱭ ᱱᱟ, ᱤᱧ ᱪᱮᱫ ᱤᱧ ᱢᱮᱱᱮᱫ ᱛᱟᱦᱮᱸᱫ? ᱦᱮᱸ᱾ ᱵᱟᱠᱷᱟᱱ ᱫᱚ ᱰᱟᱠᱛᱚᱨ ᱦᱚᱦᱚᱣᱟᱭ ᱢᱮ᱾ ᱰᱟᱠᱛᱚᱨ, ᱤᱭᱟᱹ ᱱᱟ, ᱱᱮᱛᱟᱨ ᱱᱟᱣᱟ ᱱᱟᱣᱟ ᱦᱮᱡ ᱟᱠᱟᱱ ᱫᱚᱭ, ᱟᱵᱚ ᱟᱹᱛᱩ ᱨᱮ ᱛᱟᱦᱮᱱ ᱠᱟᱱ ᱫᱚᱭ᱾ ᱱᱟ, ᱦᱳᱭ ᱱᱟ, ᱩᱱᱤ ᱰᱟᱠᱛᱚᱨ ᱜᱮ ᱦᱚᱦᱚᱣᱟᱭ ᱢᱮ᱾ ᱩᱱᱤ ᱮ ᱫᱟᱹᱭ, ᱞᱚᱜᱚᱱ ᱞᱚᱜᱚᱱ ᱦᱚᱦᱚᱣᱟᱭ ᱵᱤᱱ ᱱᱟ᱾ ᱰᱟᱺᱜᱩᱣᱟᱹ ᱠᱩᱲᱤ ᱱᱟᱭ ᱰᱟᱠᱛᱚᱨ ᱟᱠᱟᱱᱟ᱾ ᱦᱳᱭ, ᱩᱱᱤ ᱜᱮ᱾ ᱪᱤᱱᱦᱟᱹᱯ ᱢᱮᱱᱟᱜ, ᱤᱧ ᱫᱚ ᱱᱟ ᱵᱷᱟᱹᱜᱤ ᱴᱷᱤᱠ ᱴᱷᱤᱠ᱾ ᱟᱢ ᱫᱚᱢ ᱪᱤᱱᱦᱟᱹᱯ ᱠᱚᱜ ᱜᱮᱭᱟ, ᱤᱧ ᱫᱚ ᱵᱟᱹᱧ ᱪᱤᱱᱦᱟᱹᱯ ᱟᱠᱟᱱᱟ ᱩᱱᱠᱩ ᱥᱟᱞᱟᱜ ᱫᱚ ᱱᱟ᱾ ᱟᱹᱰᱤ ᱟᱹᱛᱷᱟᱹᱲᱤ ᱜᱮ ᱤᱧᱟᱹᱜ ᱯᱟᱹᱴᱤᱭᱟ᱾ ᱧᱩᱛᱩᱢ ᱞᱟᱹᱭᱟᱭ ᱢᱮ ᱦᱟᱸᱜ ᱫᱚ᱾ ᱟᱢᱟᱜ ᱧᱩᱛᱩᱢ ᱞᱟᱹᱭ ᱛᱮᱫᱚ ᱪᱤᱠᱟᱹᱜ ᱱᱟ? ᱦᱤᱡᱩᱜ ᱟᱭ ᱦᱟᱸᱜ᱾ ᱵᱟᱹᱭ ᱵᱟᱹᱭ ᱛᱮ ᱯᱟᱹᱴᱤᱭᱟᱭ ᱥᱮ ᱱᱟ᱾ ᱟᱹᱰᱤ ᱡᱳᱨ ᱜᱮ ᱯᱟᱹᱴᱤᱭᱟ, ᱤᱧ ᱫᱚ ᱚᱱᱟᱛᱮ ᱵᱟᱹᱧ ᱠᱩᱥᱤᱭᱟᱭᱟ᱾ ᱵᱟᱝᱟ, ᱵᱟᱝᱟ, ᱵᱟᱝᱟ᱾ ᱤᱧ ᱫᱚ ᱵᱟᱹᱧ ᱮᱱᱟᱢ ᱵᱮᱥᱚᱜᱼᱟ, ᱪᱮᱫᱟᱜ ᱮᱢ ᱚᱱᱠᱟᱜ ᱠᱟᱱᱟ? ᱦᱳᱭ, ᱵᱮᱥᱚᱜᱼᱟ᱾ ᱵᱮᱥᱚᱜ ᱟᱢ ᱱᱟ ᱢᱟ᱾ ᱛᱚᱵᱮ ᱪᱟᱞᱟᱣ, ᱪᱚᱞᱚ ᱞᱟᱝ ᱪᱟᱞᱟᱣ ᱞᱮᱱ᱾ ᱤᱧ ᱫᱚ ᱵᱟᱹᱧ ᱪᱟᱞᱟᱜᱼᱟ, ᱟᱢ ᱜᱮ ᱪᱟᱞᱟᱜ ᱢᱮ, ᱤᱧ ᱫᱚᱧ ᱦᱚᱨᱦᱚᱭᱮᱭᱟ᱾ ᱟᱢᱮᱢ ᱦᱚᱨᱦᱚ ᱠᱟᱭᱟ? ᱦᱳᱭ᱾ ᱦᱮᱸ? ᱦᱳᱭ᱾ ᱞᱚᱜᱚᱱ ᱦᱤᱡᱩᱜ ᱢᱮ, ᱦᱳᱭ᱾ ᱦᱚᱨᱦᱚ ᱠᱟᱭᱟ? ᱦᱳᱭ, ᱦᱚᱨᱦᱚ ᱠᱟᱭᱟᱹᱧ ᱦᱟᱸᱜ᱾ ᱢᱟ, ᱡᱟᱦᱟᱸ ᱪᱤᱠᱟᱹ ᱮᱢᱟᱱᱚᱜᱼᱟ, ᱦᱮᱸ? ᱱᱟ, ᱵᱟᱝᱟ, ᱡᱟᱦᱟᱸ ᱪᱤᱠᱟᱹ ᱠᱟᱛᱷᱟ ᱫᱚ ᱟᱞᱚᱢ ᱞᱟᱹᱭᱟ᱾ ᱵᱤᱯᱚᱫ ᱵᱟᱝᱟ ᱱᱟ, ᱟᱨᱚ ᱠᱷᱟᱨᱟᱯ ᱵᱤᱱ ᱢᱚᱱᱮ᱾ ᱵᱤᱯᱚᱫ ᱵᱮᱲᱟ ᱨᱮ ᱟᱢ ᱥᱩᱨ ᱨᱮᱢ ᱛᱟᱦᱮᱱᱟ, ᱟᱢ ᱜᱮ ᱵᱮᱥᱮ ᱢᱚᱱᱮ ᱢᱮᱭᱟ᱾ ᱞᱟᱹᱭᱟᱭ, ᱦᱟᱹᱱᱤ ᱫᱚᱭ ᱫᱟᱹᱲ ᱠᱮᱜᱼᱟ᱾ ᱮᱱᱟ, ᱟᱢ ᱦᱚᱸ ᱰᱟᱠᱛᱚᱨ ᱦᱚᱸᱢ ᱟᱹᱜᱩᱭ ᱠᱟᱱ ᱫᱚ᱾ ᱟᱫᱚ ᱟᱢ ᱫᱚ ᱱᱟ ᱵᱟᱢ ᱵᱮᱥᱚᱜ ᱛᱮ? ᱵᱮᱥ ᱜᱮᱢ ᱢᱤᱛᱟᱹᱧᱟ ᱥᱮ ᱱᱟ ᱤᱧ ᱦᱚᱸ? ᱮᱱᱟ, ᱚᱱᱟ ᱠᱚᱫᱚ ᱛᱟᱭᱚᱢ ᱛᱮ ᱢᱟᱲᱟᱝ ᱪᱟᱞᱟᱜ ᱢᱮ, ᱩᱱᱤ ᱫᱚ ᱵᱟᱧᱪᱟᱣ ᱞᱟᱹᱜᱤᱫ ᱱᱟ᱾ ᱡᱟᱸᱜᱟ ᱠᱚ ᱤᱥᱠᱤᱨ ᱟᱠᱚ᱾ ᱦᱚᱸ, ᱦᱚᱸ, ᱤᱥᱠᱤᱨ ᱮᱱᱟ᱾ ᱢᱟ ᱱᱟ, ᱦᱮᱸ? ᱦᱚᱸ, ᱦᱚᱸ᱾ ᱦᱳᱭ᱾ ᱛᱩ ᱪᱟᱞᱟᱜ ᱢᱮ᱾ ᱦᱤᱡᱩᱜ ᱠᱟᱹᱱᱟᱹᱧ, ᱦᱮᱸ? ᱮᱱᱟ, ᱟᱹᱰᱤ ᱡᱟᱹᱥᱛᱤ ᱜᱮ ᱨᱚᱲᱟ, ᱱᱩᱭ ᱢᱟ ᱞᱚᱜᱚᱱ ᱜᱮ ᱵᱟᱭ ᱪᱟᱞᱟᱜᱼᱟ᱾ ᱦᱤᱡᱩᱜ ᱠᱟᱹᱱᱟᱹᱧ, ᱦᱮᱸ? ᱱᱚᱣᱟ ᱠᱚ ᱦᱟᱹᱥᱩᱭᱮᱫ ᱢᱮᱭᱟ ᱵᱟᱝ? ᱨᱩᱣᱟᱹ ᱡᱚᱠᱷᱟ ᱫᱚ ᱟᱵᱚ ᱫᱚᱵᱚ ᱠᱷᱟᱹᱞᱤ ᱵᱚ ᱛᱩᱞ ᱵᱟᱲᱟ ᱠᱮᱫᱟ, ᱟᱡ ᱠᱷᱟᱱ ᱫᱚ ᱱᱚᱜᱼᱚ ᱱᱚᱝᱠᱟᱭ ᱞᱟᱹᱭᱟ᱾ ᱮᱱᱟ, ᱩᱱᱤ ᱫᱚ ᱟᱹᱰᱤ ᱵᱮᱤᱢᱟᱱ ᱜᱮᱭᱟ, ᱵᱟᱲᱟᱭᱟᱢ ᱥᱮ ᱢᱟ? ᱦᱳᱭ, ᱚᱱᱟ ᱫᱚ, ᱚᱱᱟ᱾ ᱟᱹᱰᱤ ᱵᱮᱢᱟᱱ ᱜᱮ᱾ ᱠᱷᱟᱹᱞᱤ ᱨᱚᱲ ᱜᱮ ᱡᱟᱹᱥᱛᱤᱜ ᱛᱟᱭᱟ, ᱠᱟᱹᱢᱤ ᱫᱚ ᱟᱹᱰᱤ ᱞᱮᱴ ᱜᱮ᱾ ᱦᱚᱦᱚ ᱛᱮᱫ ᱦᱚᱦᱚ ᱟᱹᱜᱩᱭᱮ ᱢᱮᱥᱮ᱾ ᱟᱭᱳ, ᱟᱭᱳ, ᱵᱟᱵᱟ, ᱛᱤ ᱡᱟᱸᱜᱟ ᱠᱚ ᱠᱷᱟᱹᱞᱤ ᱧᱩᱨᱩᱜ ᱠᱟᱱ ᱛᱤᱧ ᱞᱮᱠᱟ ᱱᱟᱫᱟᱧ ᱵᱩᱡᱷᱟᱹᱣᱮᱫ ᱠᱟᱱᱟ᱾ ᱯᱩᱨᱟᱹ ᱦᱟᱹᱥᱩᱭᱮᱫ ᱢᱮᱭᱟ ᱯᱟᱪᱮ? ᱟᱹᱰᱤ ᱡᱳᱨ ᱱᱟᱫᱟᱧ ᱦᱟᱹᱥᱩᱧ ᱠᱟᱱᱟ᱾ ᱵᱚᱦᱚᱜ ᱢᱟ ᱠᱷᱟᱹᱞᱤ ᱚᱠᱚᱭ ᱪᱷᱟᱲᱟ, ᱨᱟᱪᱟᱜ ᱪᱷᱟᱲᱟ ᱤᱫᱤᱭᱮᱫ ᱛᱤᱧ ᱞᱮᱠᱟᱧ ᱵᱩᱡᱷᱟᱹᱣᱮᱫᱼᱟ ᱱᱟᱫᱟᱧ᱾ ᱮᱱᱟ ᱡᱟᱦᱟᱸᱭ ᱠᱚ ᱯᱟᱞᱮ ᱠᱚ ᱨᱟᱪᱟ ᱤᱫᱤᱭᱮᱫ ᱛᱟᱢᱟ᱾ ᱦᱮᱸ ᱪᱚ, ᱱᱟᱫᱟᱧ ᱟᱹᱰᱤᱧ ᱵᱚᱛᱚᱨ ᱪᱟᱵᱟᱜ ᱠᱟᱱᱟ᱾ ᱚᱠᱚᱭ ᱪᱤᱠᱟᱹᱜ ᱠᱟᱱᱟ ᱚᱱᱠᱟ ᱫᱚ? ᱰᱟᱠᱛᱚᱨ ᱫᱤᱫᱤ, ᱪᱮᱫᱟᱜ ᱠᱟᱛᱷᱟ ᱵᱟᱹᱵᱤᱱ ᱵᱩᱡᱷᱟᱹᱣᱮᱫᱼᱟ ᱢᱟᱥᱮ? ᱮᱱᱟ ᱩᱱᱤ, ᱪᱮᱫ ᱤᱧ ᱞᱟᱹᱭᱟ, ᱩᱱᱤ ᱢᱟᱹᱭ ᱦᱚᱲ, ᱩᱱᱤ ᱜᱮ ᱟᱹᱰᱤ ᱡᱳᱨᱮ ᱨᱩᱣᱟᱹᱜ ᱠᱟᱱᱟ, ᱟᱫᱚ ᱟᱢ ᱤᱫᱤ ᱠᱚ ᱵᱷᱮᱡᱟ ᱠᱟᱫᱤᱧᱟ᱾ ᱪᱚᱞᱚ ᱥᱮ ᱞᱚᱜᱚᱱ᱾ ᱚᱱᱠᱟ ᱡᱩᱫᱤᱢ ᱤᱫᱤᱧᱟ, ᱤᱧ ᱜᱮ ᱚᱸᱰᱮ ᱥᱮᱴᱮᱨ ᱛᱤᱧ ᱯᱮᱥᱮᱱᱴ ᱪᱟᱵᱟᱜᱼᱟ᱾ ᱯᱮᱥᱮᱱᱴ? ᱦᱮᱸ, ᱦᱮᱸ᱾ ᱵᱟᱝᱟ, ᱰᱟᱠᱛᱚᱨ ᱠᱟᱱᱟᱢ, ᱪᱮᱫᱟᱜ ᱮᱢ ᱯᱮᱥᱮᱱᱴᱚᱜᱼᱟ? ᱟᱫᱚ ᱞᱟᱸᱜᱟ ᱪᱟᱵᱟ ᱦᱚᱪᱚ ᱠᱤᱫᱤᱧ ᱫᱚ᱾ ᱞᱟᱸᱜᱟ ᱪᱟᱵᱟ? ᱦᱮᱸ, ᱪᱚᱞᱚ, ᱪᱚᱞᱚ᱾ ᱯᱩᱨᱟᱹ ᱱᱚᱜᱼᱚᱭ, ᱦᱮᱸ? ᱦᱮᱸ᱾ ᱫᱤᱫᱤ, ᱱᱚᱝᱠᱟᱱ ᱤᱧᱡᱮᱠᱥᱚᱱ ᱵᱤᱱ ᱮᱢᱟᱭᱟ, ᱦᱮᱸ? ᱯᱩᱨᱟᱹ ᱵᱤᱱ ᱵᱮᱥ ᱩᱛᱟᱹᱨᱚᱜ ᱢᱟᱭ ᱢᱤᱫ ᱰᱚᱸᱰᱮᱠ᱾ ᱦᱚᱸ, ᱢᱤᱫᱴᱟᱝ ᱤᱧᱡᱮᱠᱥᱚᱱ ᱨᱮᱜᱮ ᱵᱮᱥ ᱩᱛᱟᱹᱨᱚᱜᱼᱟ ᱯᱩᱨᱟᱹ᱾ ᱦᱳᱭ᱾ ᱫᱮᱞᱟ ᱢᱟ, ᱫᱮᱞᱟ᱾ ᱦᱮᱸ, ᱪᱚᱞᱚ᱾ ᱫᱮᱞᱟ ᱞᱚᱜᱚᱱ᱾ ᱫᱮᱞᱟ ᱢᱟ, ᱫᱮᱞᱟ᱾ ᱫᱮᱞᱟ᱾ Oh, no! ᱩᱱᱟᱹᱜ ᱜᱷᱟᱹᱲᱤᱡ? ᱮᱱᱟ ᱫᱟᱹᱭ᱾ ᱪᱮᱫ ᱱᱟ? ᱮᱱᱟ ᱫᱚ ᱦᱟᱺᱰᱤ ᱧᱩ ᱛᱚᱨᱟ ᱫᱟᱜ ᱥᱟᱱᱟ, ᱫᱟᱠᱟ ᱧᱩ ᱛᱚᱨᱟ ᱫᱟᱜ᱾ ᱠᱩᱞᱤ ᱢᱮᱥᱮ ᱱᱩᱭ ᱛᱤᱱᱟᱹᱜ ᱚᱸᱰᱮ ᱯᱮ ᱦᱚᱲ ᱥᱮ ᱯᱩᱱ ᱦᱚᱲ ᱠᱚ ᱞᱟᱹᱭᱤᱱ ᱞᱮᱱᱟ, ᱩᱱᱠᱩ ᱴᱷᱮᱞᱟᱣ ᱥᱟᱦᱟ ᱠᱟᱛᱮᱧ ᱟᱹᱜᱩ ᱠᱟᱫᱮᱭᱟ, ᱟᱨᱡᱮᱱᱴ ᱞᱟᱹᱭ ᱠᱟᱛᱮ᱾ ᱟᱫᱚ ᱱᱩᱭ ᱫᱚ ᱪᱮᱫ ᱫᱟᱬᱟᱱ ᱠᱟᱱᱟᱭ ᱪᱮ? ᱱᱩᱭ ᱫᱚ ᱧᱮᱞᱮᱫ ᱠᱚ ᱛᱟᱦᱮᱸᱫ ᱪᱮ? ᱢᱟ, ᱢᱟ, ᱪᱮᱠᱟᱯ ᱮ᱾ ᱦᱮᱰᱯᱷᱳᱱ ᱵᱟᱹᱵᱤᱱ ᱟᱹᱜᱩ ᱠᱟᱜ? ᱦᱳᱭ᱾ ᱤᱧ ᱫᱚᱧ ᱞᱟᱹᱭᱟ ᱦᱮᱰᱯᱷᱳᱱ ᱨᱮ ᱥᱮᱨᱮᱧ ᱠᱚ ᱟᱸᱡᱚᱢᱟ ᱪᱮᱫ? ᱦᱳᱭ ᱱᱟ, ᱟᱢ ᱫᱚ ᱚᱱᱟ ᱜᱮ᱾ ᱢᱟ, ᱦᱮᱸ, ᱦᱮᱸ᱾ ᱢᱟ, ᱢᱟ᱾ ᱟᱭᱳ, ᱱᱟ, ᱢᱟ, ᱪᱮᱫ? ᱤᱧ ᱪᱚᱢᱠᱟᱭᱮᱱ ᱫᱚ᱾ ᱚ, ᱟᱫᱚ ᱛᱷᱤᱨ ᱧᱚᱜᱚᱜ ᱢᱮ ᱥᱮ ᱱᱟ, ᱠᱩᱴᱟᱹᱢ ᱢᱮᱭᱟ ᱞᱟᱝ ᱫᱚ᱾ ᱨᱩᱣᱟᱹ ᱥᱟᱰᱮ ᱠᱟᱱᱟ? ᱥᱟᱰᱮ ᱠᱟᱱᱟ, ᱟᱹᱰᱤ ᱡᱳᱨᱤᱧ ᱨᱩᱣᱟᱹᱜ ᱠᱟᱱᱟ᱾ ᱮ ᱰᱟᱠᱛᱟᱨ ᱫᱤᱫᱤ, ᱟᱨ ᱱᱚᱜᱼᱚᱭ ᱱᱚᱰᱮ ᱠᱟᱹᱴᱤᱡ ᱛᱩᱱᱩᱢ ᱛᱤᱧ ᱵᱤᱱ ᱥᱮ, ᱤᱧ ᱚᱠᱟ ᱞᱮᱠᱟ ᱥᱟᱰᱮ ᱦᱟᱯᱮ ᱥᱮ ᱱᱟ, ᱟᱢᱮᱢ ᱪᱤᱠᱟᱹ ᱜᱚᱫ ᱮᱱᱟ? ᱟᱨ ᱚᱠᱟ ᱞᱮᱠᱟ ᱥᱟᱰᱮ ᱠᱟᱱᱟᱧ ᱟᱸᱡᱚᱢ ᱚᱠᱟ ᱞᱮᱠᱟ ᱥᱟᱰᱮ ᱠᱟᱱᱟ? ᱱᱩᱭ ᱢᱟᱲᱟᱝ ᱯᱟᱹᱴᱤ ᱦᱚᱪᱚᱭ ᱢᱮ᱾ ᱚ, ᱦᱚᱸ, ᱪᱮᱫ ᱠᱚ ᱞᱟᱹᱭᱟ, ᱟᱸᱡᱚᱢ ᱞᱮ᱾ ᱟᱡ ᱜᱮ ᱞᱚᱜᱚᱱ᱾ ᱟᱪᱪᱷᱟ, ᱨᱩᱣᱟᱹ ᱫᱚ ᱢᱮᱱᱟᱜ ᱜᱮᱭᱟ, ᱢᱤᱫᱴᱤᱡ ᱤᱧᱡᱮᱠᱥᱚᱱ ᱮᱢᱟᱭ ᱠᱷᱟᱱ ᱜᱮ ᱴᱷᱤᱠ ᱩᱛᱟᱹᱨᱚᱜᱼᱟ᱾ ᱢᱤᱫᱴᱟᱝ ᱠᱷᱟᱱ ᱜᱮ? ᱢᱤᱫᱴᱟᱝ ᱠᱷᱟᱱ ᱜᱮ᱾ ᱤᱧᱡᱮᱠᱥᱚᱱ ᱢᱤᱫᱴᱟᱝ᱾ ᱵᱮᱥᱚᱜ ᱟᱢ ᱱᱟ, ᱢᱟ, ᱚᱰᱚᱠ ᱵᱤᱱ᱾ ᱵᱮᱥᱚᱜ ᱟᱢ ᱱᱟ, ᱵᱮᱥᱚᱜ ᱟᱢ, ᱥᱟᱹᱨᱤ ᱱᱟ, ᱵᱮᱥᱚᱜ ᱟᱢ᱾ ᱵᱟᱠᱷᱟᱱ ᱯᱟᱹᱴᱤ ᱜᱚᱡ ᱠᱟᱹᱧᱟ᱾ ᱵᱟᱝᱟ, ᱵᱟᱝᱟ᱾ ᱵᱟᱝᱟ, ᱵᱟᱝ ᱵᱩᱡᱷᱟᱹᱜ ᱠᱟᱱᱟ᱾ ᱚᱰᱚᱠ ᱠᱮᱜᱼᱟ ᱵᱤᱱ᱾ ᱱᱩᱭ ᱫᱚ ᱵᱩᱰᱷᱤ ᱜᱮ ᱡᱟᱞᱟ ᱛᱮ ᱤᱧᱡᱮᱠᱥᱚᱱ ᱮᱢᱟᱭ᱾ ᱮᱱᱟ᱾ ᱛᱷᱤᱨᱚᱜ ᱢᱮᱥᱮ ᱱᱟ, ᱮᱢᱟᱢ ᱜᱮ᱾ ᱚᱱᱮ, ᱞᱟᱹᱭ ᱟᱭ ᱯᱟᱨᱮ᱾ ᱮᱱᱟ ᱢᱟ ᱱᱟ, ᱫᱮᱠᱷᱟᱣ ᱛᱟᱢ ᱱᱟ, ᱫᱮᱠᱷᱟᱣ ᱛᱟᱢ᱾ ᱢᱟ ᱱᱟ, ᱢᱟ᱾ ᱫᱮᱠᱷᱟᱣ ᱛᱟᱢ᱾ ᱟᱭᱳ ᱱᱟ᱾ ᱟᱭᱳ᱾ ᱵᱟᱝᱟ ᱱᱟ, ᱵᱟᱹᱭ ᱵᱟᱹᱭ ᱛᱮ ᱰᱟᱠᱛᱚᱨ᱾ ᱮ ᱰᱟᱠᱛᱚᱨ, ᱵᱟᱹᱭ ᱵᱟᱹᱭ ᱛᱮ ᱚᱰᱚᱠ ᱵᱤᱱ᱾ ᱵᱟᱹᱭ ᱵᱟᱹᱭ ᱛᱮ, ᱰᱟᱠᱛᱚᱨ ᱫᱤᱫᱤ, ᱚᱰᱚᱠ ᱵᱤᱱ᱾ ᱵᱟᱹᱭ ᱵᱟᱹᱭ ᱛᱮ ᱚᱰᱚᱠ ᱵᱤᱱ᱾ ᱚᱰᱚᱠ ᱠᱮᱜᱼᱟ ᱵᱤᱱ? ᱵᱮᱥᱚᱜ ᱱᱟ, ᱪᱮᱫ ᱞᱮᱠᱟᱢ ᱵᱮᱥ ᱮᱱᱟ ᱥᱮ? ᱦᱳᱭ ᱱᱟ, ᱠᱷᱟᱹᱞᱤ ᱥᱟᱸᱜᱮ ᱥᱟᱸᱜᱮ ᱵᱮᱥ ᱜᱚᱫᱚᱜᱼᱟ᱾ ᱟᱨ ᱤᱧᱡᱮᱠᱥᱚᱱ ᱠᱚ ᱮᱢᱟ ᱫᱮ ᱫᱚ? ᱚᱱᱟ ᱤᱧᱡᱮᱠᱥᱚᱱ ᱠᱚ ᱮᱢᱟ ᱨᱮᱦᱚᱸ ᱴᱟᱭᱤᱢ ᱮ ᱞᱟᱜᱟᱜᱼᱟ ᱥᱮ ᱵᱟᱝ? ᱵᱟᱭ ᱵᱮᱥ ᱟᱠᱟᱱᱟ᱾ ᱥᱟᱸᱜᱮ ᱥᱟᱸᱜᱮ ᱵᱮᱥ ᱜᱚᱫᱚᱜᱼᱟ᱾ ᱵᱟᱭ ᱵᱮᱥᱟ᱾ ᱵᱮᱥᱟᱜ ᱵᱤᱱ ᱮᱢ ᱠᱟᱣᱫᱮᱭᱟ ᱥᱮ ᱫᱤᱫᱤ? ᱦᱚᱸ, ᱯᱩᱨᱟᱹ ᱵᱮᱥᱟᱜ ᱜᱮ, ᱯᱩᱨᱟᱹ ᱵᱮᱥᱟᱜ᱾ ᱵᱮᱥ ᱩᱛᱟᱹᱨᱚᱜᱼᱟᱭ᱾ ᱟᱨ ᱛᱤᱱᱟᱹᱜ, ᱟᱨ 5 ᱢᱤᱱᱤᱴ ᱯᱚᱨᱮ᱾ 5 ᱢᱤᱱᱤᱴ ᱯᱚᱨᱮ ᱵᱮᱥᱚᱜᱼᱟ᱾ ᱠᱟᱹᱡ ᱛᱟᱺᱜᱤ ᱧᱚᱜ ᱵᱤᱱ᱾ ᱟᱹᱞᱤᱧ ᱦᱚᱸᱞᱤᱧ ᱵᱮᱥᱚᱜ ᱛᱮ᱾ ᱟᱢ ᱫᱚ ᱯᱟᱹᱴᱤ ᱠᱟᱱᱟᱢ ᱥᱮ ᱱᱟ ᱨᱩᱣᱟᱹᱜ ᱠᱟᱱᱟᱢ? ᱟᱹᱞᱤᱧ ᱛᱟᱺᱜᱤ ᱞᱟᱹᱭ ᱫᱚᱠᱤᱱ᱾ ᱚ ᱦᱚᱸ, ᱛᱟᱺᱜᱤ ᱞᱟᱹᱭ ᱠᱮᱫ᱾ ᱚᱱᱟ ᱛᱟᱺᱜᱤ ᱢᱟᱱᱮ ᱫᱚ ᱛᱟᱺᱜᱤ ᱵᱤᱱ ᱦᱟᱸᱜ ᱦᱩᱭᱩᱜᱼᱟ, ᱵᱮᱥᱚᱜᱼᱟᱭ᱾ ᱦᱮᱸ, ᱵᱮᱥᱚᱜᱼᱟ ᱱᱟᱦᱟᱜ, ᱦᱳᱭ᱾ ᱪᱚᱞᱮ, ᱵᱟᱹᱭ ᱵᱟᱹᱭ ᱛᱮ ᱵᱮᱥ ᱵᱩᱡᱷᱟᱹᱣ᱾ ᱵᱟᱝ ᱱᱟ᱾ ᱦᱮᱸ, ᱟᱨᱦᱚᱸ ᱤᱧᱡᱮᱠᱥᱚᱱ ᱞᱟᱜᱟᱜᱼᱟ ᱪᱮᱛᱟ, ᱫᱤᱫᱤ? ᱵᱟᱝ, ᱟᱫᱚ ᱵᱟᱝ ᱵᱮᱥ ᱟᱠᱟᱱᱟᱭ ᱞᱟᱹᱭ ᱫᱚ᱾ ᱟᱫᱚ ᱦᱟᱯᱮ ᱱᱚᱣᱟ ᱠᱟᱹᱡ ᱠᱤᱪᱷᱩ ᱜᱷᱟᱹᱲᱤᱡ ᱦᱩᱭ ᱞᱮᱱ ᱜᱮ, ᱛᱟᱨᱯᱚᱨᱮ ᱟᱹᱣᱨᱤ ᱵᱷᱤᱡᱟᱹᱜᱼᱟ ᱵᱟ? ᱟᱹᱣᱨᱤ ᱵᱷᱤᱡᱟᱹᱜᱼᱟ, ᱦᱳᱭ ᱱᱟ, ᱦᱳᱭ ᱱᱟ, ᱟᱹᱣᱨᱤ ᱵᱷᱤᱡᱟᱹᱜᱼᱟ᱾ ᱫᱚᱨᱠᱟᱨ᱾ ᱦᱳᱭ ᱛᱚᱵᱮ, ᱱᱟᱯᱟᱭ ᱱᱟ, ᱵᱮᱥᱚᱜ ᱟᱢ ᱱᱟ, ᱵᱮᱥᱚᱜ ᱟᱢ᱾ ᱚ, ᱵᱮᱥᱚᱜ ᱟᱢ ᱦᱟᱸᱜ᱾ ᱢᱟ ᱛᱚᱵᱮ ᱢᱟᱹᱭ, ᱦᱳᱭ᱾ ᱢᱟ, ᱦᱮᱸ᱾ ᱦᱳᱭ᱾ ᱟᱹᱞᱤᱧ ᱫᱚᱞᱤᱧ ᱥᱮᱱᱚᱜ ᱠᱟᱱᱟ, ᱦᱳᱭ᱾ ᱮᱱᱟ ᱱᱩᱭ ᱰᱟᱠᱛᱚᱨ ᱞᱤᱧ ᱟᱛᱨᱟ ᱦᱚᱴᱚ ᱠᱟᱭᱟ᱾ ᱰᱟᱠᱛᱚᱨ ᱞᱤᱧ ᱟᱛᱨᱟ ᱦᱚᱴᱚ ᱠᱟᱭᱟ ᱱᱩᱭ ᱟᱨ᱾ ᱦᱳᱭ᱾ ᱪᱚᱞᱚ᱾ ᱪᱚᱞᱚ᱾ ᱪᱚᱞᱚ ᱵᱚᱱ, ᱪᱚᱞᱚ᱾ ᱪᱚᱞᱚ᱾ ᱫᱤᱫᱤ, ᱰᱟᱠᱛᱚᱨ ᱫᱤᱫᱤ᱾ ᱦᱳᱭ ᱛᱚᱵᱮ ᱫᱩ ᱥᱮᱱᱚᱜ ᱵᱤᱱ, ᱦᱮᱸ᱾ ᱚ ᱦᱚᱸ, ᱟᱨ ᱤᱭᱟᱹ ᱪᱮᱫ ᱠᱚ ᱞᱟᱹᱭᱟ ᱢᱟᱥᱮ? ᱦᱮᱸ᱾ ᱯᱩᱭᱥᱟᱹ ᱢᱟ ᱵᱟᱹᱵᱤᱱ ᱮᱢᱟᱫᱤᱧ ᱫᱚ᱾ ᱚ, ᱯᱩᱭᱥᱟᱹ ᱢᱟ ᱱᱟ ᱮᱢᱟᱭ ᱢᱮ ᱱᱟ᱾ ᱪᱮᱫᱟᱜ ᱮᱢᱟ? ᱟᱢ ᱮᱢᱟᱭ ᱢᱮ᱾ ᱤᱧ ᱫᱚ ᱱᱟ ᱪᱮᱫᱟᱜ? ᱤᱧ ᱢᱟ ᱵᱟᱝ ᱥᱟᱰᱮ ᱟᱠᱟᱱ ᱛᱟᱭ ᱫᱚ ᱤᱧᱟᱜ᱾ ᱵᱟᱝ ᱥᱟᱰᱮ ᱨᱮᱦᱚᱸ᱾ ᱟᱢ ᱦᱚᱸ ᱦᱚᱦᱚ ᱠᱟᱫᱤᱧᱟ, ᱦᱮᱸ᱾ ᱚᱱᱟ ᱠᱷᱟᱹᱛᱤᱨ ᱟᱢᱮᱢ ᱤᱢᱟᱹᱧᱟ᱾ ᱟᱫᱚ ᱨᱩᱣᱟᱹ ᱢᱟ ᱤᱧ ᱢᱟ ᱵᱟᱹᱧ ᱨᱩᱣᱟᱹᱜ ᱠᱟᱱ ᱫᱚ, ᱟᱫᱚ ᱩᱱᱤ ᱫᱚ ᱰᱟᱠᱛᱚᱨ ᱨᱩᱣᱟᱹᱜ ᱫᱤᱫᱤ᱾ ᱠᱟᱱ ᱫᱚ ᱩᱱᱤ ᱫᱚ ᱪᱤᱠᱟᱹᱛᱮᱧ ᱟᱢᱮᱢ ᱦᱚᱦᱚ ᱠᱟᱫᱮ ᱫᱚ, ᱟᱫᱚ ᱟᱢ ᱫᱚ ᱵᱟᱢ ᱮᱢᱟᱭᱟ ᱥᱮ? ᱟᱫᱚ ᱵᱮᱥ ᱢᱟ ᱦᱟᱹᱱᱤ ᱵᱮᱥᱚᱜ ᱫᱚᱭ᱾ ᱮᱱᱟ ᱵᱮᱥᱚᱜ ᱨᱮᱦᱚᱸ ᱩᱱᱤ ᱟᱫᱚ ᱟᱢ ᱜᱮᱛᱚᱢ ᱦᱚᱦᱚ ᱠᱟᱫᱤᱧ ᱫᱚ᱾ ᱤᱧ ᱢᱟ ᱵᱟᱹᱧ ᱨᱩᱣᱟᱹᱜ ᱠᱟᱱ ᱫᱚ᱾ ᱟᱫᱚ ᱟᱢ ᱦᱚᱦᱚ ᱠᱟᱫᱤᱧᱟ ᱥᱮ, ᱚᱱᱟ ᱯᱚᱭᱥᱟ ᱫᱚ ᱟᱢ ᱜᱮ ᱦᱚᱦᱚ ᱵᱟᱠᱷᱨᱟ ᱯᱚᱭᱥᱟ᱾ ᱮ ᱰᱟᱠᱛᱚᱨ ᱫᱤᱫᱤ, ᱫᱮ ᱤᱧ ᱦᱚᱸ ᱯᱩᱭᱥᱟᱹ ᱤᱢᱟᱹᱧ ᱵᱤᱱ, ᱦᱚᱦᱚᱣᱟᱜ ᱵᱤᱱ᱾ ᱨᱟᱱᱮ ᱮᱢ ᱠᱟᱜ ᱫᱚ ᱩᱱᱤ ᱫᱚ᱾ ᱨᱟᱱᱮ ᱮᱢ, ᱚᱠᱟᱨᱮ ᱛᱤᱱᱨᱮ, ᱚᱠᱟᱨᱮ ᱪᱮᱫ ᱦᱚᱸ ᱨᱟᱱ ᱢᱟ ᱵᱟᱭ ᱮᱢ ᱠᱟᱜ᱾ ᱚᱱᱟ ᱯᱟᱹᱴᱤ ᱨᱟᱱᱮ ᱮᱢᱟ ᱫᱮ ᱫᱚ᱾ ᱚᱱᱟ ᱨᱮᱢᱟ ᱫᱟᱜ ᱞᱮᱠᱟᱱᱟᱜ, ᱚᱱᱟ ᱢᱟ ᱤᱧ ᱦᱚᱸ ᱚᱱᱠᱟᱱᱟᱜ ᱢᱟ ᱫᱟᱜ ᱞᱮᱠᱟᱱᱟᱜ ᱢᱟᱧ ᱞᱮᱣᱦᱟ ᱫᱟᱲᱮᱭᱟᱜ ᱜᱮᱭᱟ᱾ ᱥᱩᱭ ᱫᱟᱢ 5 ᱴᱟᱠᱟ, ᱚᱱᱟ ᱫᱟᱜ ᱞᱮᱠᱟᱱᱟᱜ 5 ᱴᱟᱠᱟ, 10 ᱴᱟᱠᱟ ᱯᱩᱭᱥᱟᱹ ᱵᱤᱱ ᱦᱟᱛᱟᱣᱟ? ᱵᱟᱝᱟ, ᱵᱟᱝᱟ, 500 ᱴᱟᱠᱟ ᱦᱩᱭ ᱠᱟᱱᱟ, 500 ᱴᱟᱠᱟ ᱤᱢᱟᱹᱧ ᱵᱤᱱ ᱟᱨ ᱪᱟᱞᱟᱜ ᱧᱮᱞᱮ ᱢᱮ ᱱᱟ, 500, ᱚᱱᱟ ᱫᱟᱜ ᱞᱮᱠᱟᱱᱟᱜ ᱠᱷᱟᱹᱛᱤᱨ 500᱾ ᱮᱱᱟ, ᱚᱱᱟ ᱜᱮ ᱛᱟᱠᱚ ᱨᱟᱱ ᱫᱚ᱾ ᱟᱢ ᱵᱟᱢ ᱵᱩᱡᱷᱟᱹᱣ ᱫᱚ᱾ ᱤᱧ ᱢᱤᱫ ᱴᱷᱚᱯᱟᱜ ᱜᱮ 500 ᱴᱟᱠᱟ᱾ ᱟᱫᱚ? ᱦᱚᱸ, ᱦᱚᱸ᱾ ᱩᱱᱤ ᱞᱚᱜᱚᱱ, ᱞᱚᱜᱚᱱ ᱩᱰᱩᱠ ᱵᱤᱱ ᱪᱟᱞᱟᱜ ᱨᱩᱣᱟᱹᱭᱤᱡ ᱴᱷᱮᱡ ᱠᱷᱚᱡ ᱦᱟᱛᱟᱣ ᱵᱤᱱ᱾ ᱟᱫᱚ? ᱟᱢ ᱫᱚ ᱨᱩᱣᱟᱹᱜ ᱠᱟᱱᱟᱭ, ᱚᱠᱟ ᱨᱮ ᱧᱟᱢᱟ? ᱤᱧᱤᱧ ᱦᱚᱦᱚᱣᱟᱫ ᱵᱤᱱᱟ, ᱟᱡ ᱵᱟᱠᱷᱨᱟᱧ ᱦᱚᱦᱚᱣᱟᱫ ᱵᱤᱱᱟ, ᱩᱱᱤ ᱵᱤᱱ ᱯᱟᱹᱴᱤ ᱠᱮᱫᱮᱭᱟ, ᱯᱚᱭᱥᱟ ᱩᱱᱤ ᱮᱢᱚᱜᱼᱟᱭ ᱥᱮ? ᱩᱱᱤ ᱢᱟ ᱨᱩᱣᱟᱹᱜ ᱠᱟᱱᱟ, ᱚᱱᱟ ᱟᱹᱰᱤ ᱠᱷᱟᱹᱛᱤᱨ ᱤᱭᱟᱹ, ᱟᱢ ᱦᱚᱦᱚ ᱠᱟᱫᱤᱧ ᱠᱷᱟᱹᱛᱤᱨ ᱟᱢ ᱚᱱᱟ ᱠᱷᱟᱹᱛᱤᱨ ᱢᱟ ᱪᱮᱫ ᱠᱚᱪᱚ ᱢᱮᱱ ᱥᱟᱱᱟᱧᱟ ᱥᱮ? ᱚᱱᱟ ᱠᱷᱟᱹᱛᱤᱨ ᱤᱧ ᱫᱚ ᱵᱟᱝ ᱦᱚᱦᱚ ᱥᱟᱱᱟᱧ ᱠᱟᱱ ᱛᱟᱦᱮᱸ᱾ ᱟᱢ ᱦᱚᱸ ᱚᱱᱟᱢ ᱞᱟᱹᱭ ᱢᱮᱥᱟ ᱟᱠᱟᱱᱟ, ᱮᱢᱚᱜ ᱢᱮ ᱢᱟ᱾ ᱤᱧ ᱫᱚ ᱪᱮᱫᱟᱜ ᱤᱧ ᱮᱢᱟ ᱚᱱᱟ? ᱤᱧ ᱫᱚ ᱦᱚᱦᱚ ᱵᱟᱹᱧ ᱪᱟᱞᱟᱣ ᱠᱟᱱᱟ, ᱤᱧ ᱫᱚ ᱵᱟᱹᱧ ᱮᱢᱚᱜᱼᱟ᱾ ᱤᱧ ᱵᱟᱯᱮ ᱴᱮᱥᱴ ᱠᱟᱹᱫᱤᱧᱟ, ᱵᱟᱝ ᱥᱟᱰᱮ ᱟᱠᱟᱱᱟ, ᱴᱩᱱ ᱴᱩᱱ ᱵᱟᱹᱧ ᱮᱢᱚᱜᱼᱟ᱾ ᱯᱩᱭᱥᱟᱹ, ᱟᱫᱚ ᱨᱩᱣᱟᱹ ᱦᱚᱲ ᱮᱢᱚᱜᱼᱟ, ᱤᱧ ᱫᱚ ᱵᱟᱹᱧ ᱮᱢᱚᱜᱼᱟ, ᱤᱧ ᱵᱮᱥ᱾ ᱟᱢ ᱜᱮᱛᱚᱢ ᱦᱚᱦᱚ ᱠᱟᱫᱤᱧᱟ᱾ ᱤᱧ ᱫᱚᱧ ᱵᱮᱥ ᱜᱮᱭᱟ, ᱤᱧ ᱵᱮᱥ ᱜᱮᱭᱟ᱾ ᱵᱟᱢ ᱮᱢᱚᱜᱼᱟ ᱛᱚ? ᱴᱷᱤᱠ᱾ ᱤᱧ ᱵᱮᱥ ᱜᱤᱭᱟᱹᱧ᱾ ᱵᱟᱹᱧ ᱮᱢᱚᱜᱼᱟ, ᱵᱟᱹᱧ ᱮᱢᱚᱜᱼᱟ, ᱵᱟᱹᱧ ᱮᱢᱚᱜᱼᱟ᱾ ᱛᱤᱱᱟᱹᱜ ᱫᱷᱟᱣ ᱯᱮ ᱠᱚᱭᱤᱧᱟ, ᱵᱟᱹᱧ ᱮᱢᱚᱜᱼᱟ᱾ ᱢᱟᱥᱮ ᱯᱮ ᱪᱤᱠᱟᱹᱭᱤᱧ? ᱯᱩᱭᱥᱟᱹ ᱵᱟᱭ ᱮᱢᱟᱹᱧ ᱠᱟᱱᱟ᱾ ᱴᱷᱤᱠ ᱜᱮᱭᱟ, ᱟᱞᱚᱭ ᱮᱢ ᱦᱚᱪᱚᱱᱚᱜ᱾ ᱱᱩᱭ ᱫᱚ ᱦᱟᱹᱬᱩ ᱤᱧᱡᱮᱠᱥᱚᱱ ᱤᱧ ᱮᱢᱟᱭ᱾ ᱧᱮᱞᱮᱢ ᱱᱟᱦᱟᱜ ᱚᱠᱟ ᱞᱮᱠᱟᱧ ᱜᱟᱱ ᱵᱟᱲᱟ ᱦᱚᱪᱚᱭᱮ ᱠᱟᱱᱟ᱾ ᱵᱟᱹᱧ ᱮᱢᱚᱜᱼᱟ᱾ ᱪᱤᱠᱟᱹᱭᱤᱧᱟ ᱯᱮ? ᱵᱟᱹᱧ ᱮᱢᱚᱜᱼᱟ᱾ ᱢᱟᱹᱭᱱᱟ, ᱵᱟᱹᱧ, ᱦᱮᱸ᱾ ᱪᱮᱫ ᱮᱢ ᱢᱮᱱᱟ ᱵᱟᱢ ᱮᱢᱚᱜᱼᱟ? ᱵᱟᱹᱧ ᱮᱢᱚᱜᱼᱟ᱾ ᱮᱱᱟ᱾ ᱤᱧ ᱢᱟ ᱵᱟᱠᱚ ᱦᱚᱸ, ᱟᱞᱚᱢ ᱮᱢᱟ᱾ ᱤᱧ ᱢᱟ ᱵᱟᱠᱚ ᱦᱟᱱᱟ ᱮᱢᱟᱭ᱾ ᱢᱟ, ᱰᱟᱵ ᱢᱟᱹᱨᱤᱪ ᱪᱮᱫ ᱵᱤᱱ ᱯᱟᱹᱴᱤ ᱠᱤᱫᱤᱧᱟ? ᱦᱮᱸ? ᱱᱤᱛᱚᱜ ᱫᱚ ᱟᱞᱚᱢ ᱮᱢᱚᱜᱼᱟ᱾ ᱪᱮᱫ ᱵᱤᱱ ᱯᱟᱹᱴᱤ ᱠᱤᱫᱤᱧᱟ? ᱱᱤᱛᱚᱜ ᱫᱚ ᱯᱩᱭᱥᱟᱹ ᱵᱟᱹᱧ ᱦᱟᱛᱟᱣᱟ᱾ ᱩᱱᱤ ᱰᱟᱠᱛᱚᱨ ᱪᱮᱫ ᱪᱚ ᱯᱟᱹᱴᱤ ᱠᱟᱜ ᱢᱮᱭᱟ, ᱟᱡ ᱜᱮ ᱵᱟᱲᱟᱭᱟ᱾ ᱟᱸᱡᱚᱢ ᱢᱮ, ᱤᱧ ᱞᱟᱹᱭᱟᱢ ᱠᱟᱱᱟ᱾ ᱟᱢᱟᱜ ᱯᱩᱭᱥᱟᱹ ᱵᱟᱢ ᱮᱢᱟᱹᱧᱟ? ᱚᱱᱟ ᱠᱷᱟᱹᱛᱤᱨ ᱦᱟᱹᱬᱩ ᱤᱧᱡᱮᱠᱥᱚᱱ ᱤᱧ ᱮᱢ ᱟᱠᱟᱫ ᱢᱮᱭᱟ, ᱟᱨ ᱚᱱᱟ ᱦᱟᱹᱬᱩ ᱤᱧᱡᱮᱠᱥᱚᱱ ᱨᱮᱭᱟᱜ ᱨᱟᱱ ᱫᱚ ᱟᱨ 2 ᱫᱤᱱ ᱯᱚᱨᱮ ᱮᱱᱟ ᱪᱟᱵᱟᱜᱼᱟ᱾ ᱢᱟ, ᱟᱫᱚ ᱪᱮᱫ ᱮᱢ ᱪᱤᱠᱟᱹᱭᱮᱫᱼᱟ, ᱪᱤᱠᱟᱹᱭ ᱵᱤᱱ᱾ ᱤᱧ ᱫᱚ ᱯᱩᱭᱥᱟᱹ ᱦᱚᱸ ᱵᱟᱹᱧ ᱦᱟᱛᱟᱣᱟ ᱟᱫᱚ᱾ ᱵᱟᱨᱥᱤᱧ, ᱵᱟᱨᱥᱤᱧ ᱟᱫᱚ ᱦᱟᱹᱬᱩ ᱨᱮᱜᱮ ᱛᱟᱦᱮᱱᱟ? ᱦᱚᱸ, ᱵᱟᱨᱥᱤᱧ᱾ ᱛᱟᱯᱚᱨᱮ ᱱᱟ ᱚᱱᱟ ᱨᱮᱭᱟᱜ ᱨᱟᱱ ᱠᱚᱢᱚᱜᱼᱟ᱾ ᱪᱮᱫ ᱤᱧ ᱪᱤᱠᱟᱹᱭᱟ ᱢᱟᱥᱮ? ᱢᱟᱹᱭᱱᱟ, ᱢᱟ ᱛᱚᱵᱮ, ᱤᱧ ᱫᱩᱧ ᱪᱟᱞᱟᱜ ᱠᱟᱱᱟ, ᱦᱳᱭ᱾ ᱦᱮᱸ? ᱠᱷᱤ᱾ ᱦᱟᱹᱬᱩᱭᱮᱱᱟᱢ ᱥᱮ ᱵᱟᱝ? ᱦᱮᱸ? ᱦᱟᱹᱬᱩᱭᱮᱱᱟ? ᱟᱭᱳ, ᱤᱧ᱾ ᱵᱟᱝ, ᱵᱟᱝ, ᱵᱟᱝ᱾ ᱮᱱᱟᱱ ᱫᱚ ᱪᱤᱠᱟᱹ ᱵᱟᱲᱟᱜ ᱠᱟᱱ ᱛᱟᱦᱮᱸᱫ? ᱢᱟᱹᱭᱱᱟ᱾ Oh, no! ᱦᱮᱸ? ᱦᱟᱴ, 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 ᱦᱟᱴ᱾ ᱤᱧ ᱥᱩᱨ ᱛᱮ ᱟᱞᱚᱢ ᱦᱤᱡᱩᱜᱼᱟ᱾ ᱟᱞᱚᱢ ᱦᱤᱡᱩᱜᱼᱟ, ᱤᱧ ᱥᱩᱨ ᱛᱮ ᱢᱮᱛᱟᱢ ᱠᱟᱱᱟ᱾ ᱦᱟᱴ᱾ ᱟᱢ ᱫᱚ ᱱᱤᱛᱚᱜ ᱫᱚᱢ ᱦᱟᱹᱬᱩ ᱟᱠᱟᱱᱟ᱾ ᱤᱧ ᱥᱟᱞᱟᱜ ᱠᱚᱫᱚ ᱟᱞᱚᱢ ᱜᱟᱛᱮ ᱵᱟᱲᱟᱜᱼᱟ᱾ ᱵᱩᱡᱷᱟᱹᱣ ᱠᱮᱜᱼᱟᱢ? ᱤᱧ ᱥᱟᱞᱟᱜ ᱵᱟᱨᱥᱤᱧ ᱜᱟᱱ ᱟᱞᱚᱢ ᱜᱟᱛᱮᱜᱼᱟ᱾ ᱮᱱᱟ, ᱮᱱᱟ, ᱟᱲᱟᱜ ᱤᱧ ᱢᱮ᱾ ᱮᱱᱟ, ᱪᱟᱞᱟᱣ ᱦᱚᱪᱚᱣᱟᱹᱧ ᱢᱮ᱾ ᱟᱞᱚᱢ ᱠᱤᱠᱤ ᱵᱟᱲᱟᱜᱼᱟ, ᱦᱚᱲ ᱠᱚᱠᱚ ᱧᱮᱧᱮᱞ ᱠᱟᱱᱟ᱾ ᱟᱲᱟᱜ ᱤᱧ ᱢᱮ᱾ ᱦᱟᱴ, ᱤᱧ ᱫᱚ ᱵᱟᱨᱥᱤᱧ ᱜᱟᱱ ᱤᱧ ᱥᱟᱞᱟᱜ ᱟᱞᱚᱢ ᱜᱟᱛᱮᱜᱼᱟ᱾ ᱦᱚᱲ ᱠᱚᱠᱚ ᱧᱮᱞ ᱠᱷᱟᱱ ᱟᱹᱰᱤ ᱵᱟᱝ ᱴᱷᱤᱠ ᱠᱚ ᱨᱚᱲᱟ᱾ ᱮᱱᱟ, ᱟᱲᱟᱜ ᱤᱧ ᱢᱮ᱾ ᱮᱱᱟ, ᱪᱟᱞᱟᱣ ᱦᱚᱪᱚᱣᱟᱹᱧ ᱢᱮ᱾ ᱵᱷᱟᱜ᱾